ᱟᱬᱜᱚᱱ ᱠᱟᱱᱟ, ᱧᱮᱞᱮᱫ ᱜᱮᱭᱟ ᱯᱮ, ᱡᱩᱢ ᱮᱫ ᱟᱹᱧ᱾ ᱟᱹᱰᱤ ᱪᱮᱦᱨᱟ, ᱟᱹᱰᱤ ᱪᱮᱦᱨᱟ᱾ ᱛᱚ ᱦᱟᱱᱛᱮ ᱫᱚ ᱵᱟᱭ, ᱡᱤᱞ ᱯᱚᱦᱟ ᱧᱩ ᱢᱮ, ᱡᱤᱞ ᱠᱟᱹᱴᱤᱡ ᱡᱚᱢ ᱧᱚᱜ ᱢᱮ᱾ ᱯᱩᱭᱞᱩ ᱨᱮ ᱡᱚᱛᱚ ᱠᱚᱜᱮ ᱡᱚᱦᱟᱨ, ᱤᱧ ᱜᱮ ᱨᱟᱢᱫᱟᱥ ᱟᱨ ᱨᱟᱢᱫᱟᱥ ᱵᱮᱥᱨᱟ ᱚᱯᱷᱤᱥᱤᱭᱟᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱚ ᱛᱮᱦᱮᱧ ᱯᱤᱠᱱᱤᱠ ᱦᱩᱭᱩᱜ ᱠᱟᱱᱟ ᱱᱟᱦᱟᱜ᱾ ᱛᱚ ᱛᱮᱦᱮᱧ ᱦᱩᱭᱩᱜ ᱠᱟᱱᱟ ᱱᱟᱦᱟᱜ 30 ᱛᱟᱹᱨᱤᱠᱷ ᱟᱨ ᱯᱤᱠᱱᱤᱠ ᱟᱵᱚᱱ᱾ ᱛᱚ ᱤᱧ ᱥᱟᱶᱛᱮ ᱢᱮᱱᱟᱜ ᱠᱚᱣᱟ ᱟᱵᱚ ᱢᱮᱥ ᱨᱮᱱ ᱜᱮ ᱠᱚᱲᱟ ᱠᱚ ᱟᱨ ᱧᱮᱞ ᱠᱚᱣᱟ ᱵᱚᱱ ᱩᱱᱠᱩ ᱠᱚᱲᱟ ᱦᱚᱸ᱾ ᱟᱨ ᱥᱮᱱᱚᱜ ᱟᱵᱚᱱ ᱱᱟᱦᱟᱜ ᱛᱮᱦᱮᱧ ᱫᱚ ᱟᱹᱰᱤ ᱡᱤᱞᱤᱧ ᱥᱮᱫ ᱜᱮ, ᱠᱷᱟᱹᱲᱭᱟᱹ ᱫᱷᱟᱨᱟ, ᱠᱷᱟᱹᱲᱭᱟᱹ ᱫᱷᱟᱨᱟ᱾ ᱛᱚ ᱠᱚᱲᱟ ᱠᱚ ᱥᱟᱯᱲᱟᱣ ᱴᱷᱤᱠ ᱟᱠᱟᱱᱟ ᱱᱟᱦᱟᱜ᱾ ᱛᱚ ᱪᱚᱸᱫᱟ ᱤᱥᱤᱱ ᱠᱚᱫᱚ ᱱᱚᱛᱮ ᱨᱮᱜᱮ ᱦᱩᱭᱩᱜ ᱠᱟᱱᱟ ᱱᱟᱦᱟᱜ᱾ ᱛᱚ ᱫᱮᱠᱷᱟᱭᱮᱫ ᱟᱹᱧ᱾ ᱪᱟᱹᱞᱩ ᱟᱠᱟᱫ ᱠᱚ ᱪᱚᱸᱫᱟ ᱤᱥᱤᱱ ᱠᱚ᱾ ᱟᱨ ᱱᱚᱣᱟ ᱠᱚᱨᱮ ᱜᱮᱫ ᱦᱩᱭᱱᱟ, ᱩᱱ ᱡᱚᱠᱷᱚᱱ ᱵᱟᱹᱧ ᱫᱮᱠᱷᱟᱣ ᱞᱮᱫᱼᱟ ᱵᱞᱚᱜ᱾ ᱛᱚ ᱡᱤᱞ ᱠᱚ ᱱᱚᱰᱮ ᱵᱟᱹᱞᱴᱤᱱ ᱨᱮᱜᱮ ᱱᱟᱦᱟᱜ ᱢᱮᱱᱟᱜᱼᱟ᱾ ᱛᱚ ᱱᱚᱣᱟ ᱠᱚᱨᱮ ᱢᱮᱱᱟᱜᱼᱟ ᱵᱟᱹᱞᱴᱤᱱ ᱨᱮ, ᱢᱤᱫ ᱵᱟᱹᱞᱴᱤᱱ ᱡᱤᱞ ᱫᱚ᱾ ᱛᱚ ᱚᱱᱮ ᱚᱱᱠᱟ ᱢᱮᱱᱟᱜᱼᱟ ᱞᱟᱛᱟᱨ ᱠᱚᱨᱮ ᱡᱤᱞ ᱢᱤᱫ ᱵᱟᱹᱞᱴᱤᱱ᱾ ᱮᱥᱮᱫ ᱠᱟᱜ ᱵᱚᱱ ᱟᱫᱚ᱾ ᱛᱚ ᱱᱚᱰᱮ ᱱᱟᱦᱟᱜ ᱠᱚ ᱪᱚᱸᱫᱟ ᱠᱟᱜᱼᱟ᱾ ᱛᱚ ᱥᱟᱞᱠᱷᱩ ᱵᱚᱭᱦᱟ, ᱞᱟᱹᱭ ᱧᱚᱜ ᱢᱮ᱾ ᱴᱷᱤᱠ ᱱᱚᱜᱼᱚ ᱱᱚᱝᱠᱟ ᱧᱮᱞ ᱫᱟᱲᱮᱭᱟᱜ ᱠᱟᱱᱟ ᱯᱮ, ᱪᱟᱹᱞᱩ ᱟᱠᱟᱱᱟ ᱨᱳᱥᱳᱭ ᱟᱨ ᱦᱳᱭ᱾ ᱟᱭᱴᱮᱢ᱾ ᱟᱭᱴᱮᱢ ᱟᱞᱮ᱾ ᱰᱟᱹᱝᱨᱤ ᱡᱤᱞ᱾ ᱰᱟᱹᱝᱨᱤ ᱡᱤᱞ ᱫᱚ ᱵᱟᱝ, ᱤᱭᱟᱹ, ᱯᱳᱞᱴᱨᱤ ᱜᱮ ᱟᱵᱚ᱾ ᱯᱳᱞᱴᱨᱤ ᱠᱟᱱᱟ ᱟᱨ ᱪᱮᱫ? ᱩᱱᱟᱹᱜ ᱫᱟᱢ ᱫᱷᱟᱨᱟ ᱵᱟᱵᱚᱱ ᱠᱚᱨᱟᱣᱟ᱾ ᱦᱳᱭ, ᱪᱚᱸᱫᱟ ᱠᱟᱜᱼᱟᱭ᱾ ᱞᱳᱠᱮᱥᱚᱱ ᱱᱟᱦᱟᱜ ᱫᱩᱥᱟᱹᱭ ᱟᱛᱮᱫ ᱜᱮ ᱟᱨ ᱱᱚᱣᱟ ᱪᱮᱫ ᱠᱟᱱᱟ? ᱟᱫᱟ ᱠᱚ ᱟᱨ ᱢᱟᱹᱨᱤᱪ ᱠᱚ ᱟᱨ ᱤᱭᱟᱹ, ᱨᱚᱥᱩᱱ᱾ ᱨᱟᱹᱥᱩᱱ ᱠᱚ᱾ ᱨᱟᱹᱥᱩᱱ ᱠᱚ᱾ ᱢᱮᱱᱟᱜᱼᱟ᱾ ᱟᱨ ᱫᱚᱲᱦᱟ ᱨᱮᱫᱚ ᱱᱟᱦᱟᱜ ᱱᱩᱭ ᱱᱟᱦᱟᱜ ᱠᱚᱨᱟᱣ ᱦᱩᱭᱩᱜᱼᱟ, ᱱᱩᱭ ᱥᱩᱠᱨᱤ᱾ ᱥᱩᱠᱨᱤ ᱜᱮ ᱱᱟᱦᱟᱜ ᱵᱚᱱ ᱤᱫᱤᱭᱟ ᱱᱟᱦᱟᱜ᱾ ᱵᱚᱦᱚᱜ ᱦᱟᱹᱥᱩᱧ ᱠᱟᱱᱟ ᱥᱚᱠᱛᱚ᱾ ᱥᱚᱠᱛᱚ ᱵᱚᱦᱚᱜ ᱦᱟᱹᱥᱩᱧ ᱠᱟᱱᱟ᱾ ᱢᱟ ᱨᱟᱢᱫᱟᱥ ᱨᱚᱲ ᱢᱮ᱾ ᱪᱟᱹᱞᱩ ᱠᱟᱭ᱾ ᱛᱚ ᱱᱚᱱᱛᱮ ᱫᱟᱫᱟ, ᱤᱭᱟᱹ, ᱩᱛᱩ ᱪᱚᱸᱫᱟ ᱠᱟᱱ ᱦᱟᱸᱜ, ᱧᱮᱞᱮ ᱠᱟᱱ ᱜᱮᱭᱟ ᱵᱚᱱ᱾ ᱫᱟᱫᱟ, ᱞᱟᱹᱭ ᱧᱚᱜ ᱢᱮ ᱪᱮᱫ ᱞᱮᱠᱟ? ᱚᱱᱠᱟ ᱵᱟᱭ ᱟᱭᱴᱮᱢ ᱮᱫᱟ᱾ ᱯᱮᱸᱭᱟᱡᱽ ᱜᱮ ᱵᱟᱭ ᱤᱥᱤᱱᱚᱜ ᱠᱟᱱ ᱛᱟᱵᱚᱱᱟ᱾ ᱯᱮᱸᱭᱟᱡᱽ ᱜᱮ ᱵᱟᱭ ᱤᱥᱤᱱ ᱠᱟᱱᱟ᱾ ᱦᱳᱭ, ᱤᱥᱤᱱ ᱦᱩᱭᱩᱜ ᱠᱟᱱᱟ᱾ ᱤᱥᱤᱱᱚᱜ, ᱞᱟᱜᱟᱜ ᱢᱟ, ᱞᱟᱜᱟᱜ ᱢᱟ, ᱞᱟᱜᱟᱜ ᱢᱟ᱾ ᱦᱟᱱᱟ ᱚᱱᱟ ᱠᱟᱹᱴᱤᱡ ᱵᱚᱱ ᱤᱭᱟᱹ ᱧᱚᱜ ᱠᱟᱛᱮ᱾ ᱫᱟᱫᱟ, ᱤᱭᱟᱹ, ᱞᱳᱠᱮᱥᱚᱱ ᱞᱟᱹᱭ ᱧᱚᱜ ᱢᱟ᱾ ᱞᱳᱠᱮᱥᱚᱱ᱾ ᱚᱠᱟ ᱨᱮᱵᱚᱱ ᱪᱟᱞᱟᱜ ᱠᱟᱱᱟ? ᱵᱚᱲᱦᱟᱭ ᱯᱟᱱᱤ᱾ ᱵᱚᱲᱦᱟᱭ ᱯᱟᱱᱤ ᱫᱚ ᱞᱟᱹᱭᱮᱫ ᱛᱤᱧ ᱵᱟᱝ, ᱤᱭᱟᱹ ᱵᱚᱱ ᱪᱟᱞᱟᱜᱼᱟ᱾ ᱠᱚᱴᱚᱠ, ᱤᱭᱟᱹ᱾ ᱠᱷᱟᱸᱰᱤᱭᱟ ᱫᱷᱟᱨᱟ᱾ ᱠᱷᱟᱸᱰᱤᱭᱟ ᱫᱷᱟᱨᱟ᱾ ᱴᱷᱤᱠ, ᱵᱤᱱ ᱴᱷᱤᱠ, ᱫᱷᱟᱨᱟ᱾ ᱠᱷᱟᱸᱰᱤᱭᱟ ᱫᱷᱟᱨᱟ᱾ ᱵᱤᱱ ᱫᱷᱟᱨᱟ, ᱵᱤᱱ ᱫᱷᱟᱨᱟ, ᱵᱤᱱ ᱫᱷᱟᱨᱟ ᱦᱚᱸ, ᱠᱷᱟᱸᱰᱤᱭᱟ ᱫᱷᱟᱨᱟ ᱦᱚᱸ᱾ ᱴᱷᱤᱠ ᱟᱪᱷᱮ, ᱱᱤᱛᱚᱜ ᱱᱟᱦᱟᱜ ᱵᱟᱭᱤᱠ ᱛᱮᱞᱮ ᱚᱰᱚᱠ ᱩᱛᱟᱹᱨ ᱟᱠᱟᱱᱟ ᱟᱨ ᱛᱚ ᱦᱚᱨᱚᱵᱚᱨᱚᱜ ᱠᱟᱱᱟᱞᱮ ᱟᱞᱮ ᱦᱚᱸ᱾ ᱟᱨ ᱴᱟᱭᱤᱢ ᱦᱚᱸ ᱵᱟᱹᱪᱩᱜᱼᱟ ᱱᱚᱣᱟ, ᱛᱚ ᱥᱮᱱᱚᱜ ᱠᱟᱱᱟᱞᱮ᱾ ᱟᱨ ᱯᱟᱹᱪᱷᱞᱟᱹ ᱥᱮᱫ ᱨᱮ ᱢᱮᱱᱟᱜ ᱠᱚᱜᱮᱭᱟ, ᱟᱨ ᱢᱟᱲᱟᱝ ᱮᱱᱟ ᱠᱚ ᱟᱫᱷᱮᱱ ᱠᱚᱫᱚ ᱱᱟᱦᱟᱜ᱾ ᱛᱚ ᱪᱚᱞᱚ, ᱫᱮᱠᱷᱟᱣ ᱟᱯᱮ ᱠᱟᱹᱱᱟᱹᱧ ᱢᱟᱲᱟᱝ ᱥᱮᱫ ᱨᱮ᱾ ᱯᱷᱟᱭᱱᱟᱞᱤ ᱜᱟᱭᱤᱥ, ᱱᱤᱛᱚᱜ ᱯᱮᱴᱨᱳᱞ ᱯᱟᱢᱯ ᱞᱮ ᱦᱮᱡ ᱟᱠᱟᱱᱟ ᱜᱩᱨᱢᱟᱹᱭᱥᱟᱹᱱᱤ᱾ ᱛᱚ ᱱᱚᱰᱮ ᱥᱩᱱᱩᱢ ᱞᱮ ᱫᱩᱞ ᱧᱚᱜ ᱠᱟᱜᱼᱟ ᱱᱟᱦᱟᱜ ᱯᱮᱴᱨᱳᱞ ᱴᱟᱝᱠᱤ ᱨᱮ, ᱟᱨ ᱥᱮᱱᱚᱜ ᱠᱟᱱᱟᱞᱮ ᱠᱷᱟᱸᱰᱤᱭᱟᱹ ᱫᱷᱟᱨᱟ᱾ ᱛᱚ ᱥᱮᱱᱚᱜ ᱟᱵᱚᱱ, ᱪᱚᱞᱚ ᱵᱞᱚᱜ ᱠᱚᱱᱴᱤᱱᱤᱭᱩ ᱨᱮ ᱛᱟᱦᱮᱱ ᱢᱟ᱾ ᱯᱷᱟᱭᱱᱟᱞᱤ ᱜᱟᱭᱤᱥ, ᱱᱤᱛᱚᱜ ᱞᱮ ᱥᱮᱴᱮᱨ ᱮᱱᱟ ᱱᱟᱦᱟᱜ ᱠᱷᱟᱸᱰᱤᱭᱟᱹ ᱫᱷᱟᱨᱟ᱾ ᱛᱚ ᱱᱚᱛᱮ ᱨᱮᱞᱮ ᱡᱚᱢ ᱵᱟᱲᱟᱭᱟᱞᱮ᱾ ᱛᱟᱨᱯᱚᱨᱮ ᱡᱟᱦᱟᱸ ᱨᱮ ᱣᱟᱴᱟᱨᱯᱷᱚᱞ ᱢᱮᱱᱟᱜᱼᱟ ᱱᱟᱦᱟᱜ, ᱡᱷᱟᱨᱱᱟ, ᱛᱚ ᱚᱸᱰᱮ ᱵᱚᱱ ᱥᱮᱴᱮᱨᱚᱜᱼᱟ ᱱᱟᱦᱟᱜ, ᱚᱱᱛᱮ ᱦᱚᱸᱵᱚᱱ ᱧᱮᱞ ᱟᱹᱜᱩᱭᱟ ᱱᱟᱦᱟᱜ᱾ ᱟᱨ ᱧᱮᱞᱟᱵᱚᱱ ᱯᱟᱨᱠ ᱠᱚ ᱢᱮᱱᱟᱜᱼᱟ ᱱᱚᱰᱮ ᱠᱷᱟᱸᱰᱤᱭᱟᱹ ᱫᱷᱟᱨᱟ ᱨᱮ᱾ ᱟᱨ ᱱᱚᱛᱮ ᱨᱮᱞᱮ ᱫᱚᱦᱚ ᱠᱮᱜᱼᱟ ᱱᱟᱦᱟᱜ ᱥᱟᱢᱟᱱ ᱠᱚᱫᱚ᱾ ᱟᱱᱚᱱᱫᱚ ᱫᱟᱫᱟ, ᱞᱟᱹᱭ ᱧᱚᱜ ᱢᱟ᱾ ᱚᱠᱟ ᱨᱮᱵᱚᱱ ᱥᱮᱴᱮᱨ? ᱥᱮᱴᱮᱨ ᱩᱛᱟᱹᱨ ᱮᱱᱟ ᱱᱟᱦᱟᱜ ᱠᱷᱟᱸᱰᱤᱭᱟᱹ ᱫᱷᱟᱨᱟ᱾ ᱦᱳᱭ᱾ ᱦᱳᱭ᱾ ᱛᱮᱦᱮᱧ ᱫᱚ ᱵᱚᱨᱚᱛ ᱵᱟᱠᱚ ᱦᱮᱡ ᱟᱠᱟᱱᱟ᱾ ᱛᱮᱞᱠᱩ, ᱞᱟᱹᱭ ᱧᱚᱜ ᱢᱟ᱾ ᱪᱮᱫ, ᱛᱮᱦᱮᱧ ᱯᱷᱟᱸᱠᱟ ᱯᱷᱟᱸᱠᱟ ᱜᱮ ᱵᱩᱡᱷᱟᱹᱜ ᱠᱟᱱᱟ, ᱟᱨ ᱪᱤᱠᱟᱹᱭᱟᱢ? ᱯᱷᱟᱸᱠᱟ ᱯᱷᱟᱸᱠᱟ᱾ ᱵᱚᱨᱚ ᱜᱮᱛᱚ ᱢᱟᱱᱮ ᱦᱚᱲᱟᱜ ᱱᱚᱰᱮ ᱱᱚᱰᱮ ᱟᱹᱰᱤ ᱮᱴᱟᱜ ᱞᱮᱠᱟ ᱦᱩᱭ ᱠᱟᱱᱟ ᱵᱟᱡᱟ᱾ ᱚᱱᱟ ᱠᱟᱹᱦᱱᱤ ᱫᱚ ᱱᱟᱦᱟᱜ ᱯᱚᱨᱮ ᱛᱮ ᱞᱟᱹᱭ ᱦᱩᱭᱩᱜᱼᱟ ᱱᱟᱦᱟᱜ᱾ ᱚᱱᱟ ᱵᱚᱨᱚ ᱠᱚᱛᱮ ᱜᱮ ᱵᱟᱠᱚ ᱦᱮᱡ ᱵᱟᱲᱟ ᱟᱠᱟᱱᱟ, ᱦᱳᱭ᱾ ᱟᱹᱰᱤ ᱠᱚᱢ ᱫᱷᱟᱨᱟ ᱜᱮᱭᱟ ᱠᱚ ᱦᱚᱲ ᱠᱚ᱾ ᱛᱚ ᱚᱱᱮ ᱚᱱᱠᱟ ᱱᱟᱦᱟᱜ᱾ ᱡᱚᱢ ᱩᱛᱟᱹᱨᱟᱵᱚᱱ᱾ ᱛᱚ ᱫᱟᱵᱚᱱ ᱫᱟᱠᱟ ᱠᱚᱭ ᱞᱩᱭᱮᱜᱼᱟ ᱱᱟᱦᱟᱜ, ᱟᱨ ᱩᱛᱩ ᱦᱚᱸ ᱞᱩ ᱤᱫᱤ ᱦᱩᱭᱩᱜ ᱠᱟᱱᱟ ᱱᱟᱦᱟᱜ ᱚᱱᱠᱟ ᱜᱮ᱾ ᱱᱤᱠᱟᱹ ᱱᱤᱛᱚᱜ ᱞᱮ ᱨᱮᱰᱤ ᱩᱛᱟᱹᱨ ᱮᱱᱟ᱾ ᱟᱨ ᱡᱤᱞᱤᱧ ᱦᱚᱲ ᱪᱮ ᱟᱞᱮ ᱦᱚᱸᱞᱮ ᱞᱚᱜᱚᱱᱚᱜ ᱠᱟᱱᱟ ᱱᱟᱦᱟᱜ᱾ ᱛᱚ ᱱᱚᱜᱼᱚᱭ ᱱᱤᱠᱟᱹ ᱪᱟᱹᱞᱩ ᱠᱟᱱᱟ ᱱᱟᱦᱟᱜ ᱟᱵᱚᱣᱟᱜ ᱠᱟᱹᱢᱤ ᱦᱚᱨᱟ᱾ ᱱᱚᱰᱮ ᱫᱮᱥᱤ ᱪᱟᱹᱞᱩ ᱠᱟᱱᱟ ᱱᱟᱦᱟᱜ, ᱵᱤᱭᱟᱨ᱾ ᱛᱚ ᱪᱚᱞᱚ, ᱪᱟᱨᱥ᱾ ᱟᱹᱰᱤ ᱦᱟᱨᱰ ᱜᱮᱭᱟ᱾ ᱟᱹᱰᱤ ᱦᱟᱨᱰ ᱜᱮᱭᱟ᱾ ᱟᱹᱰᱤ ᱦᱟᱨᱰ ᱜᱮᱭᱟ᱾ ᱟᱹᱰᱤ ᱦᱟᱨᱰ ᱜᱮᱭᱟ᱾ ᱪᱮᱫ ᱞᱮᱠᱟ ᱵᱩᱡᱷᱟᱹᱜ ᱠᱟᱱᱟ? ᱟᱹᱰᱤ ᱦᱟᱨᱰ ᱜᱮᱭᱟ᱾ ᱟᱹᱰᱤ ᱦᱟᱨᱰ ᱜᱮᱭᱟ᱾ ᱱᱤᱛᱚᱜ ᱛᱟᱵᱚᱱ ᱛᱟᱲᱟᱢ ᱟᱠᱟᱫ ᱞᱮ ᱟᱨ ᱡᱟᱦᱟᱸ ᱨᱮ ᱱᱟᱦᱟᱜ ᱠᱷᱟᱹᱲᱭᱟᱹ ᱫᱟᱨᱦᱟ ᱡᱷᱟᱨᱱᱟ ᱢᱮᱱᱟᱜᱼᱟ, ᱛᱚ ᱚᱱᱛᱮ ᱞᱮ ᱥᱮᱱᱚᱜ ᱠᱟᱱᱟ᱾ ᱯᱟᱹᱪᱷᱞᱟᱹ ᱥᱮᱫ ᱨᱮ ᱢᱮᱱᱟᱜ ᱠᱚᱣᱟ ᱱᱟᱦᱟᱜ, ᱛᱟᱲᱟᱢ ᱟᱠᱟᱫ ᱞᱮ᱾ ᱛᱚ ᱱᱚᱛᱮ ᱨᱮᱫᱚ ᱱᱟᱦᱟᱜ ᱡᱚᱛᱟ ᱵᱟᱦᱨᱮ ᱨᱚᱠᱷᱚᱱᱛᱩ, ᱪᱮᱫᱟᱜ ᱥᱮ ᱦᱟᱱᱛᱮ ᱵᱟᱠᱚ ᱠᱷᱟᱹᱲ ᱦᱚᱪᱚᱣᱟᱜᱼᱟ ᱱᱟᱦᱟᱜ, ᱟᱨ ᱱᱚᱛᱮ ᱨᱮᱞᱮ ᱫᱚᱦᱚᱭᱟ ᱱᱟᱦᱟᱜ ᱪᱚᱯᱚᱞ ᱠᱚ᱾ ᱛᱩᱫ ᱮᱫᱟ ᱞᱮ ᱟᱞᱮ ᱨᱮᱱ ᱠᱚᱲᱟ᱾ ᱱᱚᱣᱟ ᱠᱚᱨᱮ ᱦᱚᱸ ᱟᱹᱰᱤ ᱜᱟᱱ ᱪᱚᱯᱚᱞ ᱠᱚ ᱫᱚᱦᱚ ᱯᱮᱨᱮᱡ ᱟᱠᱟᱱᱟ, ᱧᱮᱞᱮᱫ ᱜᱮᱭᱟ ᱯᱮ ᱱᱚᱛᱮ ᱨᱮ ᱱᱚᱜᱼᱚ ᱱᱤᱝᱠᱟᱹ ᱛᱟᱨᱟᱞ ᱵᱟᱥᱟᱞ᱾ ᱛᱚ ᱪᱚᱯᱚᱞ ᱠᱚᱞᱮ ᱛᱩᱫ ᱵᱟᱲᱟ ᱠᱟᱫᱟ ᱟᱨ ᱥᱮᱱᱚᱜ ᱠᱟᱱᱟᱞᱮ ᱱᱤᱛᱚᱜ ᱦᱟᱸᱜ᱾ ᱯᱟᱹᱪᱷᱞᱟᱹ ᱥᱮᱫ ᱯᱮ ᱧᱮᱞᱮᱫ ᱜᱮᱭᱟ ᱱᱟᱦᱟᱜ, ᱱᱚᱣᱟ ᱜᱮ ᱱᱟᱦᱟᱜ ᱠᱷᱟᱹᱲᱤᱭᱟᱹ ᱫᱷᱟᱨᱟ ᱫᱚ᱾ ᱟᱨ ᱦᱟᱱᱛᱮ ᱨᱮ, ᱦᱟᱱᱛᱮ ᱫᱷᱟᱨᱮ ᱨᱮ ᱡᱷᱟᱨᱱᱟ ᱫᱚ ᱢᱮᱱᱟᱜᱼᱟ, ᱱᱚᱛᱮ ᱠᱷᱚᱱ ᱫᱚ ᱩᱱᱟᱹᱜ ᱵᱮᱥ ᱵᱟᱭ ᱫᱷᱚᱨᱟᱜᱼᱟ᱾ ᱛᱚ ᱫᱮᱠᱷᱟᱣ ᱟᱯᱮ ᱠᱟᱹᱱᱟᱹᱧ ᱱᱚᱛᱮ ᱦᱚᱸ ᱥᱮᱱᱚᱜ ᱟᱞᱮ᱾ ᱛᱚ ᱱᱚᱛᱮ ᱨᱮᱞᱮ ᱯᱷᱳᱴᱳ ᱵᱟᱲᱟ ᱧᱚᱜᱚᱜᱼᱟ᱾ ᱜᱳᱵᱤᱱᱫ ᱫᱚ ᱱᱚᱛᱮ ᱨᱮ ᱯᱷᱳᱴᱳ ᱰᱤᱥᱴᱟᱵ ᱠᱟᱱᱟ, ᱱᱚᱛᱮ ᱨᱮ ᱯᱷᱳᱴᱳᱭ ᱠᱟᱱᱟ ᱠᱚ, ᱦᱟᱱᱛᱮ ᱨᱮ ᱢᱟᱱᱮ ᱥᱮᱞᱯᱷᱤ᱾ ᱛᱚ ᱚᱱᱮ ᱚᱱᱠᱟ ᱱᱟᱦᱟᱜ᱾ ᱛᱚ ᱱᱚᱜᱼᱚᱭ ᱱᱤᱝᱠᱟᱹ ᱢᱮᱱᱟᱜᱼᱟ ᱱᱚᱣᱟ ᱠᱚᱨᱮ ᱦᱚᱸ ᱟᱹᱰᱤ ᱪᱮᱦᱨᱟ ᱡᱟᱭᱜᱟ ᱫᱚ᱾ ᱛᱚ ᱠᱟᱹᱴᱤᱡ ᱞᱮ ᱞᱮᱴ ᱧᱚᱜ ᱮᱱᱟ ᱥᱮ ᱯᱷᱳᱴᱳ ᱠᱚ ᱵᱮᱥ ᱛᱮ ᱵᱟᱞᱮ ᱫᱟᱲᱮᱭᱟᱜ ᱠᱟᱱᱟ, ᱡᱟᱧ ᱵᱩᱡᱷᱟᱹᱣᱮᱫᱼᱟ ᱱᱟᱦᱟᱜ᱾ ᱱᱩᱠᱩ ᱠᱚᱲᱟ ᱠᱚ ᱢᱚᱱ ᱫᱩᱠ ᱧᱚᱜᱚᱜ ᱠᱟᱱᱟ ᱱᱟᱦᱟᱜ ᱠᱟᱹᱴᱤᱡ᱾ ᱛᱚ ᱱᱚᱛᱮ ᱨᱮ ᱱᱩᱭ ᱯᱷᱳᱴᱳ ᱠᱟᱱᱟ ᱱᱟᱦᱟᱜ᱾ ᱟᱨ ᱦᱟᱱᱛᱮ ᱨᱮ ᱢᱮᱱᱟᱜ ᱱᱩᱭ ᱠᱚᱲᱟ᱾ ᱟᱨ ᱱᱚᱛᱮ ᱨᱮ ᱪᱮᱫ ᱠᱚᱪᱚ ᱱᱟᱦᱟᱜ ᱱᱚᱰᱮ ᱣᱟᱨᱱᱤᱝ ᱛᱟᱠᱚ ᱢᱮᱱᱟᱜᱼᱟ ᱱᱟᱦᱟᱜ᱾ ଜଙ୍ଗଲ ଭିତରକୁ ଯିବା ମନା, ଏଠାରେ ଛେପ ପକାନ୍ତୁ ନାହିଁ। ᱤᱭᱟᱹ ᱠᱚ ᱧᱮᱞ ᱧᱚᱜᱚᱜ ᱢᱟ᱾ ᱟᱨ ᱱᱚᱝᱠᱟᱛᱮ ᱯᱚᱞ ᱟᱹᱰᱤ ᱪᱮᱦᱨᱟ ᱢᱮᱱᱟᱜᱼᱟ᱾ ᱫᱟᱫᱟ, ᱱᱚᱰᱮ ᱦᱮᱡ ᱠᱟᱛᱮ ᱪᱮᱫ ᱞᱮᱠᱟᱢ ᱵᱩᱡᱷᱟᱹᱣᱮᱫᱼᱟ? ᱴᱷᱤᱠ ᱜᱮᱭᱟ, ᱱᱟᱯᱟᱭ ᱜᱮ᱾ ᱟᱹᱰᱤ ᱱᱟᱯᱟᱭ ᱛᱚ? ᱱᱟᱯᱟᱭ ᱜᱮ᱾ ᱴᱷᱤᱠ, ᱴᱷᱤᱠ᱾ ᱛᱚ, ᱱᱚᱜᱼᱚᱭ ᱱᱚᱰᱮ ᱱᱟᱜ ᱢᱮᱱᱟᱜᱼᱟ ᱠᱷᱟᱹᱰᱤᱭᱟᱹ ᱫᱷᱟᱨᱟ ᱡᱷᱟᱨᱱᱟ᱾ ᱛᱚ, ᱡᱷᱟᱨᱱᱟ ᱯᱮ ᱧᱮᱞᱮᱫ ᱜᱮᱭᱟ, ᱛᱤᱱᱟᱹᱜ ᱪᱮᱦᱨᱟ ᱧᱮᱞᱚᱜ ᱠᱟᱱᱟ᱾ ᱚᱱᱛᱮ ᱫᱚ ᱵᱟᱵᱟ᱾ ᱛᱚ, ᱱᱚᱰᱮ ᱯᱮ ᱧᱮᱞᱮᱫ ᱠᱟᱱᱟ, ᱟᱹᱰᱤ ᱪᱮᱦᱨᱟ ᱧᱮᱞᱚᱜ ᱠᱟᱱᱟ, ᱟᱹᱰᱤ ᱪᱮᱦᱨᱟ᱾ ᱚᱱᱚᱱᱛᱚ ᱡᱟᱹᱥᱛᱤ ᱚᱱᱛᱮ ᱱᱟᱜ ᱵᱟᱝ ᱦᱤᱡᱩᱜ᱾ ᱚᱱᱛᱮ ᱚᱱᱚᱱᱛᱚ ᱯᱷᱳᱴᱳᱭ ᱠᱟᱱᱟ ᱱᱟᱜ ᱚᱱᱛᱮ ᱨᱮ᱾ ᱛᱚ, ᱛᱤᱱᱟᱹᱜ ᱪᱮᱦᱨᱟ ᱫᱟᱜ ᱞᱤᱸᱡᱤ ᱟᱬᱜᱚᱱ ᱠᱟᱱᱟ, ᱧᱮᱞᱮᱫ ᱜᱮᱭᱟ ᱯᱮ, ᱡᱩᱢ ᱮᱫ ᱟᱹᱧ᱾ ᱟᱹᱰᱤ ᱪᱮᱦᱨᱟ, ᱟᱹᱰᱤ ᱪᱮᱦᱨᱟ᱾ ᱚᱠᱟ ᱥᱮᱫ ᱠᱷᱚᱱᱟᱜ, ᱚᱠᱟ ᱨᱮ ᱦᱩᱭᱱᱟ? ᱚᱠᱟ ᱨᱮ? ᱱᱚᱰᱮ ᱠᱷᱚᱱᱟᱜ? ᱛᱚ, ᱱᱚᱜᱼᱚᱭ ᱛᱚᱨᱟ ᱛᱤᱱᱟᱹᱜ ᱪᱮᱦᱨᱟ ᱡᱟᱭᱜᱟ ᱯᱮ ᱧᱮᱞᱮᱜᱼᱟ᱾ ᱟᱨ ᱱᱚᱣᱟ ᱧᱮᱞ ᱞᱟᱹᱜᱤᱫ ᱦᱚᱲ ᱟᱹᱰᱤ ᱟᱹᱰᱤ ᱡᱤᱞᱤᱧ ᱡᱤᱞᱤᱧ ᱠᱷᱚᱱ ᱠᱚ ᱦᱤᱡᱩᱜ ᱠᱟᱱᱟ ᱱᱟᱦᱟᱜ᱾ ᱟᱨ ᱚᱱᱠᱟᱜᱮ ᱠᱷᱟᱹᱲᱤᱭᱟᱹ ᱫᱷᱟᱨᱟ ᱚᱱᱠᱟᱜᱮ ᱟᱹᱰᱤ ᱡᱳᱨ ᱯᱤᱠᱱᱤᱠ ᱠᱚ ᱦᱤᱡᱩᱜᱼᱟ ᱱᱟᱦᱟᱜ᱾ ᱯᱤᱠᱱᱤᱠ ᱠᱚ ᱦᱤᱡᱩᱜᱼᱟ᱾ ᱟᱨ ᱠᱷᱟᱹᱲᱤᱭᱟᱹ ᱫᱷᱟᱨᱟ ᱨᱮᱦᱚᱸ ᱦᱚᱞᱟ ᱢᱟᱦᱫᱮᱨ ᱜᱮ ᱢᱤᱫᱴᱟᱝ ᱜᱷᱚᱴᱚᱱᱟ ᱜᱷᱚᱴᱟᱣ ᱠᱟᱱᱟ ᱱᱟᱦᱟᱜ᱾ ᱡᱟᱦᱟᱸ ᱯᱤᱠᱱᱤᱠ ᱠᱚ ᱦᱮᱡ ᱞᱮᱱᱟ ᱛᱟᱦᱮᱸᱫ ᱥᱴᱩᱰᱮᱱᱴ ᱜᱤᱫᱽᱨᱟᱹ ᱠᱚ, ᱚᱱᱟ ᱢᱤᱫᱴᱟᱝ ᱛᱟᱦᱮᱸ ᱞᱮᱱᱟ ᱛᱟᱦᱮᱸᱫ ᱡᱟᱡᱽᱯᱩᱨ ᱠᱷᱚᱱ ᱠᱚ ᱦᱮᱡ ᱞᱮᱱᱟ᱾ ᱛᱚ ᱱᱚᱰᱮ ᱜᱷᱚᱴᱚᱱᱟ ᱜᱷᱚᱴᱟᱣ ᱞᱮᱱᱟ᱾ ᱛᱚ ᱚᱱᱟ ᱜᱷᱚᱴᱚᱱᱟ ᱟᱹᱰᱤ ᱜᱷᱚᱴᱟᱣ ᱟᱠᱟᱱ ᱜᱮᱭᱟ, ᱟᱯᱮ ᱦᱚᱸᱯᱮ ᱧᱮᱞ ᱵᱟᱲᱟ ᱠᱮᱫᱼᱟ ᱯᱟᱞᱮ ᱱᱤᱭᱩᱡᱽ ᱠᱚᱨᱮ᱾ ᱱᱚᱛᱮ ᱨᱮ ᱢᱮᱱᱟᱜᱼᱟ ᱚᱱᱚᱱᱛᱚ᱾ ᱠᱟᱹᱴᱤᱡ ᱞᱟᱹᱭ ᱧᱚᱜ ᱢᱮᱥᱮ᱾ ᱱᱚᱜᱼᱚ ᱱᱚᱰᱮ ᱱᱟᱦᱟᱜ ᱢᱮᱱ ᱡᱟᱭᱜᱟ ᱞᱮ ᱥᱮᱴᱮᱨ ᱮᱱᱟ, ᱱᱚᱜᱼᱚᱭ ᱱᱚᱣᱟ ᱠᱷᱟᱹᱰᱤᱭᱟᱹ ᱫᱷᱟᱨᱟ ᱠᱚ ᱢᱮᱛᱟᱜ ᱠᱟᱱᱟ᱾ ᱠᱷᱟᱹᱰᱤᱭᱟᱹ ᱫᱷᱟᱨᱟ, ᱦᱳᱭ᱾ ᱚᱱᱛᱮ ᱠᱷᱚᱱ ᱫᱟᱜ ᱧᱩᱨᱩᱜ ᱠᱟᱱᱟ᱾ ᱱᱚᱰᱮ ᱯᱩᱨᱟᱹ ᱠᱷᱟᱹᱧᱚᱜ ᱠᱟᱱᱟ, ᱱᱚᱰᱮ ᱫᱟᱜ ᱱᱚᱝᱠᱟ ᱥᱟᱯᱷᱟ ᱧᱮᱞᱚᱜ ᱠᱟᱱᱟ, ᱠᱷᱟᱹᱞᱤ ᱚᱱᱟ ᱯᱩᱨᱟᱹ ᱥᱟᱯᱷᱟ᱾ Swimming pool. Swimming pool ᱞᱮᱠᱟ᱾ ᱴᱷᱤᱠ, ᱴᱷᱤᱠ᱾ ᱟᱨ ᱱᱚᱰᱮ ᱡᱟᱦᱟᱸ ᱛᱤᱱᱟᱹᱜ ᱪᱮᱦᱨᱟ ᱧᱮᱞᱚᱜᱼᱟ ᱥᱮ, ᱤᱱᱟᱹᱜ ᱦᱚᱸ ᱠᱷᱟᱛᱨᱟ ᱢᱮᱱᱟᱜᱼᱟ ᱱᱚᱰᱮ᱾ ᱛᱚ ᱡᱟᱦᱟᱸ ᱛᱤᱥ ᱯᱮ ᱦᱤᱡᱩᱜᱼᱟ, ᱟᱯᱮ ᱦᱚᱸ ᱱᱚᱣᱟ ᱫᱟᱜ ᱠᱚᱫᱚ ᱩᱱᱟᱹᱜ ᱟᱞᱚᱯᱮ ᱡᱚᱴᱮᱫᱟ, ᱫᱟᱜ ᱥᱮᱫ ᱦᱚᱸ ᱟᱞᱚᱯᱮ ᱥᱮᱱᱚᱜᱼᱟ ᱡᱟᱹᱥᱛᱤ ᱫᱚ᱾ ᱟᱨ ᱚᱱᱟ ᱠᱚᱨᱮ ᱜᱮ ᱧᱮᱞ ᱵᱟᱲᱟᱭ ᱯᱮ ᱟᱨ ᱨᱩᱣᱟᱹᱲ ᱯᱮ, ᱮᱱᱡᱚᱭ ᱯᱮ᱾ ᱨᱤᱥᱮᱱᱴᱞᱤ ᱢᱤᱫᱴᱟᱝ ᱱᱚᱰᱮ ᱜᱮ ᱛᱟᱦᱮᱱ ᱦᱮᱡ ᱞᱮᱱᱟ ᱠᱚ ᱯᱤᱠᱱᱤᱠ᱾ ᱛᱚ ᱞᱟᱹᱭ ᱧᱚᱜ ᱢᱮ ᱫᱟᱫᱟ, ᱚᱱᱟ ᱵᱟᱨᱮᱛᱮ᱾ ᱤᱧ ᱦᱚᱸ ᱵᱟᱹᱧ ᱵᱟᱲᱟᱭ ᱜᱚᱫ ᱟᱠᱟᱫᱼᱟ ᱩᱱᱟᱹᱜ ᱫᱚ᱾ ᱡᱟᱦᱟᱸ ᱜᱷᱚᱴᱚᱱᱟ ᱜᱷᱚᱴᱟᱣ ᱞᱮᱱᱟ ᱪᱮ? ᱤᱧ ᱦᱚᱸ ᱩᱱᱟᱹᱜ ᱫᱚ ᱵᱟᱹᱧ ᱵᱟᱲᱟᱭ ᱟᱠᱟᱫᱼᱟ, ᱱᱤᱭᱩᱡᱽ ᱠᱚ ᱚᱱᱠᱟ ᱰᱷᱮᱨ ᱵᱟᱹᱧ ᱱᱤᱭᱩᱡᱽ ᱠᱚᱨᱮ ᱜᱮ ᱯᱮ ᱧᱮᱞ ᱧᱟᱢ ᱠᱟᱜᱼᱟ᱾ ᱡᱟᱦᱟᱸ ᱪᱮ ᱯᱤᱠᱱᱤᱠ ᱦᱩᱭ ᱞᱮᱱᱟ ᱵᱟᱪᱮ? ᱥᱮ ᱪᱮᱫ ᱞᱮᱠᱟ? ᱯᱤᱠᱱᱤᱠ ᱠᱚ ᱦᱮᱡ ᱞᱮᱱᱟ ᱯᱟᱞᱮ ᱛᱚ᱾ ᱯᱤᱠᱱᱤᱠ ᱠᱚ ᱦᱮᱡ ᱞᱮᱱᱟ ᱛᱟᱦᱮᱸᱫ᱾ ᱛᱚ ᱱᱚᱛᱮ ᱨᱮᱜᱮ ᱛᱟᱦᱮᱸᱫ, ᱚᱱᱟ ᱮᱨᱤᱭᱟ ᱥᱮᱫ ᱨᱮᱜᱮ᱾ ᱛᱚ ᱯᱷᱳᱴᱳ ᱵᱟᱲᱟᱜ ᱠᱟᱱᱟ ᱛᱟᱦᱮᱸᱫ, ᱛᱟᱭᱚᱢ ᱛᱮ ᱚᱱᱠᱟ ᱜᱮ ᱩᱱᱤᱭᱟᱜ ᱠᱚᱨᱚᱢ ᱠᱚᱯᱟᱲ ᱦᱚᱸ ᱚᱱᱠᱟ ᱜᱮ ᱛᱟᱦᱮᱱᱟ, ᱡᱚᱛᱚ ᱦᱚᱲᱟᱜ ᱥᱚᱢᱟᱱ ᱵᱟᱭ ᱛᱟᱦᱮᱱᱟ᱾ ᱛᱚ ᱚᱱᱟ ᱫᱟᱜ ᱨᱮᱜᱮ ᱱᱟᱦᱟᱜ ᱤᱭᱟᱹᱭᱮᱱᱟ᱾ ᱢᱟᱱᱮ ᱪᱮᱫ ᱞᱮᱠᱟᱧ ᱢᱮᱛᱟ ᱯᱮᱭᱟ, ᱢᱮᱱ ᱦᱚᱸ ᱵᱟᱹᱧ ᱢᱮᱱ ᱫᱟᱲᱮᱭᱟᱜ ᱠᱟᱱᱟ᱾ ᱠᱷᱟᱹᱰᱤᱭᱟᱹ ᱫᱟᱨᱮ ᱠᱷᱚᱡ ᱞᱮ ᱨᱩᱣᱟᱹᱲ ᱠᱟᱱᱟ ᱱᱟᱦᱟᱜ᱾ 5ᱴᱟ ᱦᱩᱭᱮᱱ ᱜᱮᱭᱟ, 5ᱴᱟ᱾ ᱟᱹᱰᱤ ᱜᱟᱱ ᱧᱤᱫᱟᱹ ᱜᱚᱫ ᱮᱱᱟ ᱱᱟᱦᱟᱜ, ᱛᱟᱨᱟᱥᱤᱧ ᱮᱱᱟ᱾ ᱪᱮᱫᱟᱜ ᱥᱮ ᱵᱩᱨᱩ ᱵᱷᱤᱛᱟᱹᱨ ᱨᱮᱫᱚ ᱟᱹᱰᱤ ᱞᱚᱜᱚᱱ ᱧᱤᱫᱟᱹᱜᱼᱟ, ᱟᱹᱰᱤ ᱞᱚᱜᱚᱱ ᱛᱟᱨᱟᱥᱤᱧᱚᱜᱼᱟ᱾ ᱟᱨ ᱥᱮᱱᱚᱜ ᱠᱟᱱᱟᱞᱮ᱾ ᱛᱚ ᱯᱷᱟᱭᱱᱟᱞᱤ ᱜᱟᱭᱤᱥ, ᱨᱩᱣᱟᱹᱲ ᱮᱱᱟᱞᱮ ᱠᱷᱟᱹᱰᱤᱭᱟᱹ ᱫᱟᱨᱮ ᱠᱷᱚᱡᱟᱜ᱾ ᱟᱨ ᱚᱸᱰᱮ ᱦᱚᱸ ᱡᱟᱹᱥᱛᱤ ᱜᱷᱟᱹᱲᱤᱡ ᱵᱟᱞᱮ ᱛᱟᱦᱮᱸ ᱞᱮᱱᱟ, ᱡᱚᱢ ᱧᱩ ᱵᱟᱲᱟ ᱠᱟᱛᱮᱫ ᱞᱮ ᱞᱚᱜᱚᱱ ᱜᱮᱞᱮ ᱵᱤᱫᱟᱹᱭ ᱦᱮᱡ ᱮᱱᱟ ᱚᱸᱰᱮ ᱠᱷᱚᱡ ᱫᱚ᱾ ᱟᱨ ᱮᱱᱮᱡ ᱵᱟᱲᱟ ᱦᱩᱭᱱᱟ ᱟᱹᱰᱤ ᱜᱚᱴᱟ, ᱚᱸᱰᱮ ᱦᱚᱸ ᱢᱟᱭᱤᱠ ᱠᱚ ᱪᱟᱹᱞᱩ ᱞᱮᱫ ᱛᱟᱦᱮᱸᱫ᱾ ᱟᱨ ᱠᱷᱟᱹᱰᱤᱭᱟᱹ ᱫᱟᱨᱟ ᱴᱷᱮᱱ ᱦᱚᱞᱟ ᱢᱟᱫᱷᱮᱨ ᱜᱮ ᱢᱤᱫᱴᱟᱝ ᱜᱷᱚᱴᱚᱱᱟ ᱜᱷᱚᱴᱟᱣ ᱞᱮᱱᱟ ᱪᱮ ᱦᱚᱞᱟ, ᱛᱮᱦᱮᱧ ᱢᱟ ᱛᱤᱱᱟᱹᱜ? 29 ᱛᱟᱹᱨᱤᱠᱷ ᱡᱟ, 29 ᱛᱟᱹᱨᱤᱠᱷ᱾ ᱛᱚ ᱚᱸᱰᱮ ᱛᱟᱦᱮᱸᱫ ᱦᱮᱡ ᱞᱮᱱᱟ ᱠᱚ ᱡᱚᱭᱯᱩᱨ ᱨᱮᱱ, ᱪᱮᱫ ᱨᱮ? ᱡᱚᱭᱯᱩᱨ, ᱡᱟᱡᱽᱯᱩᱨ, ᱡᱟᱡᱽᱯᱩᱨ᱾ ᱟᱨ ᱚᱸᱰᱮ ᱨᱤᱱ ᱢᱤᱫᱴᱟᱝ ᱜᱤᱫᱽᱨᱟᱹ ᱜᱮ, ᱩᱱᱤ ᱪᱤᱞᱤ ᱥᱟᱱᱛᱟᱲ ᱜᱤᱫᱽᱨᱟᱹ ᱪᱮ ᱪᱷᱟᱹᱛᱤᱠ ᱜᱤᱫᱽᱨᱟᱹ ᱠᱟᱱᱟᱭ? ᱱᱟᱭᱚᱠ᱾ ᱟᱹᱫᱤᱵᱟᱹᱥᱤ ᱜᱮ᱾ ᱟᱹᱫᱤᱵᱟᱹᱥᱤ ᱞᱟᱲᱠᱟ ᱜᱤᱫᱽᱨᱟᱹ᱾ ᱛᱚ ᱞᱟᱲᱠᱟ ᱜᱤᱫᱽᱨᱟᱹ ᱠᱟᱱᱟᱭ, ᱩᱱᱤ ᱫᱚ ᱱᱟᱭᱚᱠ ᱠᱟᱱᱟ ᱱᱟᱦᱟᱜ᱾ ᱪᱮᱫ ᱧᱩᱛᱩᱢ ᱪᱚ, ᱡᱟᱦᱳ ᱱᱤᱭᱩᱡᱽ ᱨᱮ ᱞᱟᱹᱭ ᱞᱮᱫ ᱛᱟᱦᱮᱸᱫ, ᱚᱸᱰᱮ ᱜᱮ ᱧᱮᱞ ᱞᱮᱫ ᱛᱟᱦᱮᱸᱫ ᱱᱤᱭᱩᱡᱽ ᱨᱮ᱾ ᱟᱨ ᱦᱚᱲ ᱦᱚᱸᱠᱚ ᱞᱟᱹᱭᱮᱫ ᱛᱟᱦᱮᱸᱫ᱾ ᱛᱚ ᱚᱸᱰᱮ ᱥᱮᱞᱯᱷᱤ ᱠᱟᱱᱟ ᱛᱟᱦᱮᱸᱫ ᱱᱚᱝᱠᱟ᱾ ᱱᱚᱣᱟ ᱫᱚ ᱥᱟᱹᱨᱤ ᱠᱟᱛᱷᱟ᱾ ᱛᱚ ᱪᱮᱫ ᱞᱮᱠᱟ ᱯᱟᱞᱴᱤᱭᱮᱱᱟ, ᱚᱸᱰᱮ ᱜᱮ ᱵᱚᱸᱜᱟ ᱛᱟᱞᱟᱭᱮᱱᱟᱭ᱾ ᱛᱚ ᱤᱱᱟᱹ ᱦᱤᱞᱳᱜ ᱵᱟᱠᱚ ᱧᱟᱢ ᱞᱮᱫᱟ, ᱡᱟᱦᱟᱸ ᱛᱤᱥᱮ ᱯᱟᱞᱴᱤᱭᱮᱱᱟ ᱤᱱᱟᱹ ᱦᱤᱞᱳᱜ ᱵᱟᱠᱚ ᱧᱟᱢ ᱞᱮᱫᱟ, ᱛᱮᱦᱮᱧ ᱥᱮᱛᱟᱜ ᱠᱚ ᱧᱟᱢ ᱟᱠᱟᱫᱟ᱾ ᱟᱪᱪᱷᱟ, ᱛᱮᱦᱮᱧ ᱥᱮᱛᱟᱜ ᱜᱮ? ᱦᱳᱭ, ᱛᱮᱦᱮᱧ ᱥᱮᱛᱟᱜ ᱜᱮ ᱰᱮᱰ ᱵᱚᱰᱤ ᱛᱟᱭ ᱠᱚ ᱧᱟᱢ ᱠᱮᱜᱼᱟ᱾ ᱛᱚ ᱚᱱᱮ ᱚᱱᱠᱟ ᱦᱩᱭᱱᱟ᱾ ᱟᱨ ᱛᱮᱦᱮᱧ ᱫᱚ ᱚᱸᱰᱮ ᱟᱹᱰᱤ ᱠᱚᱢ ᱠᱚ ᱥᱮᱱ ᱞᱮᱱᱟ, ᱪᱮᱫᱟᱜ ᱥᱮ ᱚᱱᱮ ᱚᱱᱠᱟ ᱤᱭᱟᱹ ᱦᱩᱭᱱᱟ ᱥᱮ, ᱟᱨ ᱜᱚᱴᱟ ᱟᱸᱡᱚᱢᱮᱱᱟ, ᱱᱤᱭᱩᱡᱽ ᱠᱚᱨᱮ ᱢᱟ ᱜᱚᱴᱟ ᱜᱮ ᱟᱸᱡᱚᱢᱚᱜᱼᱟ, ᱯᱮᱯᱟᱨ ᱠᱚᱨᱮ ᱦᱚᱸ ᱚᱰᱚᱠ ᱮᱱᱟ᱾ ᱛᱚ ᱵᱞᱚᱜ ᱫᱚ, ᱛᱮᱦᱮᱧᱟᱜ ᱵᱞᱚᱜ ᱫᱚ ᱱᱚᱰᱮ ᱜᱮᱵᱚᱱ ᱢᱩᱪᱟᱹᱫᱟ᱾ ᱟᱨ ᱡᱚᱛᱚ ᱠᱚᱜᱮ ᱢᱟ ᱥᱟᱹᱜᱩᱱ ᱧᱤᱫᱟᱹ, ᱥᱟᱹᱜᱩᱱ, ᱪᱮᱫ ᱤᱧ ᱢᱮᱱᱟ, ᱧᱟᱯᱟᱢ ᱟᱵᱚᱱ ᱟᱨ ᱢᱤᱫᱴᱟᱝ ᱵᱞᱚᱜ ᱨᱮ᱾